ᱦᱟᱭ, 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 ᱡᱚᱭ ᱜᱟᱛᱮ ᱠᱚ, ᱡᱚᱦᱟᱨ, ᱡᱚᱦᱟᱨ, ᱡᱚᱦᱟᱨ᱾ ᱦᱮᱸ, ᱱᱚᱣᱟ ᱛᱮᱦᱮᱧ ᱢᱤᱫᱴᱮᱱ ᱱᱟᱣᱟ ᱢᱤᱫᱴᱮᱱ ᱵᱞᱚᱜ ᱵᱷᱤᱰᱤᱭᱳ ᱟᱛᱮᱧ ᱥᱮᱴᱮᱨᱮᱱᱟ᱾ ᱡᱮ ᱚᱱᱟ ᱫᱚ ᱦᱩᱭᱩᱜ ᱠᱟᱱᱟ ᱟᱵᱚ ᱥᱟᱱᱛᱟᱲ ᱦᱚᱲ ᱛᱚ, ᱥᱟᱱᱛᱟᱲ ᱦᱚᱲ ᱫᱚ ᱟᱹᱰᱤ ᱡᱳᱨ ᱜᱮ ᱟᱵᱚ ᱫᱚ ᱟᱲᱟᱜ ᱛᱤᱠᱤ ᱨᱮᱱ, ᱟᱲᱟᱜ ᱛᱤᱠᱤ ᱫᱟᱜ ᱢᱟᱹᱰᱤ ᱨᱮᱱ ᱦᱚᱲ ᱠᱟᱱᱟ ᱵᱚᱱ᱾ ᱟᱫᱚ ᱚᱱᱟ ᱟᱲᱟᱜ ᱛᱤᱠᱤ ᱥᱮ ᱟᱲᱟᱜ ᱱᱤᱭᱮ ᱜᱮ ᱛᱮᱦᱮᱧ ᱫᱚ ᱵᱞᱚᱜ ᱵᱷᱤᱰᱤᱭᱳᱧ ᱠᱚᱨᱟᱣᱮᱫ ᱛᱟᱵᱚᱱᱟ᱾ ᱟᱯᱮ ᱧᱮᱞᱮᱫ ᱛᱟᱵᱚᱱᱟ, ᱛᱮᱦᱮᱧ ᱟᱞᱮ ᱚᱲᱟᱜ ᱦᱚᱲᱮ ᱟᱲᱟᱜ ᱮ ᱥᱤᱫ ᱮᱜᱼᱟ᱾ ᱪᱮᱫ ᱟᱲᱟᱜ ᱠᱟᱱᱟ, ᱚᱱᱟ ᱦᱚᱸᱧ ᱩᱫᱩᱜ ᱟᱯᱮᱭᱟ ᱥᱮ ᱧᱮᱞᱟᱵᱚᱱ᱾ ᱴᱷᱤᱠ ᱜᱮᱭᱟ, ᱛᱚᱵᱮ ᱱᱚᱣᱟ ᱡᱟᱦᱟᱸ ᱟᱲᱟᱜ ᱢᱮᱱᱟᱜ ᱛᱟᱞᱮᱭᱟ, ᱚᱱᱟ ᱜᱮᱵᱚᱱ ᱧᱮᱞ ᱞᱮᱜᱮ᱾ ᱟᱹᱰᱤ ᱱᱟᱯᱟᱭ ᱟᱲᱟᱜ ᱠᱟᱱᱟ᱾ ᱟᱨ ᱱᱚᱜᱼᱚᱭ ᱱᱤᱛᱚᱜ ᱫᱚ ᱡᱟᱦᱟᱸᱧ ᱩᱫᱩᱜᱼᱟ, ᱚᱱᱟ ᱫᱚ ᱦᱩᱭᱩᱜ ᱠᱟᱱᱟ ᱛᱩᱲᱤ ᱵᱟᱲᱜᱮ᱾ ᱚᱱᱟ ᱛᱩᱲᱤ ᱵᱟᱲᱜᱮ ᱵᱷᱤᱛᱤᱨ ᱨᱮᱜᱮ ᱱᱩᱠᱩ ᱜᱤᱫᱽᱨᱟᱹ ᱠᱚᱦᱚᱸ ᱢᱮᱱᱟᱜ ᱠᱚᱣᱟ᱾ ᱟᱯᱮ ᱯᱮ ᱵᱟᱲᱟᱭ ᱜᱮᱭᱟ, ᱟᱵᱚᱨᱮᱱ ᱦᱚᱲ, ᱢᱟᱱᱮ ᱚᱲᱟᱜ ᱦᱚᱲ ᱠᱚᱠᱚ ᱛᱟᱦᱮᱱ ᱠᱷᱟᱡ ᱜᱤᱫᱽᱨᱟᱹ ᱠᱚᱦᱚᱸ ᱠᱚ ᱛᱟᱦᱮᱱ ᱜᱮᱭᱟ᱾ ᱟᱹᱰᱤ ᱡᱳᱨ ᱟᱲᱟᱜ ᱞᱮ ᱡᱚᱢᱟ ᱟᱞᱮ ᱫᱚ᱾ ᱱᱚᱣᱟ ᱛᱩᱲᱤ ᱵᱟᱲᱜᱮ ᱵᱷᱤᱛᱤᱨ ᱨᱮ ᱠᱟᱹᱰᱷᱩᱢ ᱟᱲᱟᱜ ᱵᱚᱞᱮ ᱢᱤᱫᱴᱮᱱ ᱟᱲᱟᱜ ᱢᱮᱱᱟᱜᱼᱟ, ᱡᱟ ᱥᱤᱵᱤᱞᱟ᱾ ᱧᱮᱞ ᱞᱮᱠᱷᱟᱱ ᱯᱮ ᱫᱟᱜ ᱢᱟᱹᱲᱤ ᱫᱟᱠᱟ ᱵᱟᱱᱟᱨ ᱥᱟᱞᱟᱜ ᱜᱮ ᱟᱹᱰᱤ ᱵᱟᱛᱟᱨᱚᱜᱼᱟ᱾ ᱚᱱᱮ ᱛᱤᱨᱮᱭ ᱥᱟᱵ ᱠᱟᱫᱟᱭ, ᱫᱮᱠᱷᱟᱣ ᱢᱮ, ᱫᱮᱠᱷᱟᱣ ᱢᱮ ᱟᱲᱟᱜ᱾ ᱦᱮᱸ, ᱚᱱᱮ ᱛᱤᱨᱮᱭ ᱥᱟᱵ ᱟᱠᱟᱫ, ᱚᱱᱮ ᱱᱚᱜᱼᱚ ᱱᱚᱝᱠᱟᱱᱟᱜ, ᱥᱩᱨ ᱧᱚᱜ ᱠᱷᱚᱱ ᱫᱮᱠᱷᱟᱣ ᱟᱯᱮ ᱠᱟᱱᱟ, ᱥᱩᱨ ᱧᱚᱜ ᱠᱷᱚᱱ᱾ ᱢᱤᱛᱷᱤ ᱟᱲᱟᱜ ᱞᱮᱠᱟ ᱧᱮᱞᱚᱜᱼᱟ᱾ ᱧᱮᱞ ᱛᱮᱫᱚ ᱢᱤᱛᱷᱤ ᱢᱤᱛᱷᱤ ᱟᱲᱟᱜ ᱠᱚ ᱢᱮᱛᱟᱜᱼᱟ᱾ ᱢᱟᱱᱮ ᱚᱱᱟ ᱞᱮᱠᱟ ᱧᱮᱞᱚᱜᱼᱟ, ᱢᱤᱛᱷᱤ ᱟᱲᱟᱜ ᱫᱚ ᱵᱟᱝ ᱠᱟᱱᱟ᱾ ᱟᱨ ᱱᱚᱜᱼᱚᱭ ᱟᱪᱪᱷᱟ ᱵᱟᱦᱟᱣ ᱟᱠᱟᱱ ᱛᱟᱞᱮᱭᱟ, ᱟᱹᱰᱤ ᱥᱟᱸᱜᱮ ᱢᱮᱱᱟᱜᱼᱟ᱾ ᱥᱤᱱᱮᱢᱟ ᱠᱚᱦᱚᱸ ᱵᱮᱱᱟᱣ ᱜᱟᱱᱚᱜᱼᱟ, ᱚᱱᱠᱟ ᱠᱟᱱᱟ᱾ ᱟᱨ ᱱᱩᱠᱩ ᱜᱤᱫᱽᱨᱟᱹ ᱠᱚᱦᱚᱸ ᱚᱱᱛᱮ ᱨᱮᱠᱚ ᱟᱲᱟᱜ ᱠᱚ ᱨᱟᱪᱟᱜ ᱵᱟᱲᱟᱭᱮᱫ ᱜᱮᱭᱟ, ᱜᱷᱟᱥ ᱨᱟᱪᱟᱜ ᱞᱮᱠᱟ᱾ ᱩᱱᱠᱩ ᱟᱹᱰᱤ ᱡᱳᱨ ᱠᱚ ᱠᱷᱮᱞ ᱠᱟᱱᱟ᱾ ᱦᱮᱸ, ᱟᱫᱚ ᱢᱟ, ᱱᱚᱣᱟ ᱨᱮᱫᱚ ᱟᱹᱰᱤ ᱯᱩᱥᱴᱤ ᱢᱮᱱᱟᱜᱼᱟ, ᱵᱷᱤᱴᱟᱢᱤᱱ ᱦᱚᱸ ᱢᱮᱱᱟᱜᱼᱟ ᱱᱚᱣᱟ ᱟᱲᱟᱜ ᱨᱮ᱾ ᱟᱨ ᱱᱚᱣᱟ ᱫᱷᱟᱨᱮ ᱫᱷᱟᱨᱮ ᱛᱮᱫᱚ ᱤᱭᱟᱹ ᱠᱚᱦᱚᱸ ᱞᱮ ᱞᱟᱜᱟᱣ ᱟᱠᱟᱫ ᱜᱮᱭᱟ, ᱮᱭ ᱚᱱᱟ ᱞᱩᱜᱽᱲᱤᱡ ᱠᱚᱦᱚᱸ ᱞᱮ ᱛᱟᱥᱮ ᱟᱠᱟᱫ ᱜᱮᱭᱟ᱾ ᱚᱸᱰᱮ ᱧᱮᱞᱮᱫ ᱯᱮ ᱜᱮᱭᱟ ᱯᱮ, ᱮᱭ ᱚᱠᱟ ᱨᱮᱠᱚ ᱫᱚᱱᱮᱜᱼᱟ ᱜᱤᱫᱽᱨᱟᱹ ᱠᱚ᱾ ᱚᱱᱠᱟ ᱵᱟᱝ, ᱪᱚᱞ ᱚᱱᱛᱮ ᱜᱮ, ᱚᱱᱛᱮ ᱯᱮ, ᱱᱚᱣᱟ ᱫᱷᱟᱨᱮ ᱥᱮᱫ ᱫᱚ ᱵᱟᱝ, ᱱᱚᱰᱮ ᱟᱞᱚᱯᱮ ᱫᱚᱱᱟ᱾ ᱮᱠᱫᱚᱢ ᱱᱚᱛᱮ ᱦᱟᱹᱱᱤ ᱟᱡ ᱢᱟᱢᱟ ᱦᱩᱲᱩ ᱫᱟᱞ ᱫᱟᱞ ᱛᱮ ᱮᱠᱫᱚᱢᱮ ᱜᱚᱥᱚ ᱪᱟᱵᱟᱭᱮᱱᱟ ᱱᱤᱭᱟᱹ ᱥᱚᱢᱚᱭ ᱨᱮ᱾ ᱟᱹᱰᱤ ᱥᱟᱺᱜᱤᱧ ᱠᱷᱚᱱ ᱛᱟᱲᱟᱢ ᱦᱤᱡᱩᱜ ᱜᱮ ᱜᱚᱥᱚ ᱜᱚᱥᱚ ᱜᱮ ᱧᱮᱞᱚᱜ ᱠᱟᱱᱟᱭ᱾ ᱦᱳᱭ, ᱟᱫᱚ ᱢᱟ ᱛᱚᱵᱮ ᱛᱮᱦᱮᱧ ᱱᱚᱣᱟ ᱠᱟᱹᱰᱷᱩᱢ ᱟᱲᱟᱜ ᱧᱮᱞ ᱪᱤᱭᱟᱹᱣ ᱠᱟᱛᱟ ᱵᱚᱱ ᱯᱮ᱾ ᱟᱨ ᱫᱚᱲᱦᱟ ᱛᱤᱧ ᱩᱫᱩᱜ ᱟᱯᱮ ᱠᱟᱱᱟ, ᱡᱩᱛ ᱛᱮ ᱧᱮᱞ ᱠᱟᱜ ᱯᱮ ᱩᱱᱠᱩ᱾ ᱦᱮᱸ, ᱟᱞᱮ ᱱᱚᱣᱟ ᱵᱟᱲᱜᱮ ᱨᱮᱫᱚ ᱟᱹᱰᱤ ᱡᱟᱹᱥᱛᱤ ᱜᱮ ᱛᱟᱦᱮᱱᱟ᱾ ᱮᱴᱟᱜ ᱠᱚᱨᱮ ᱫᱚ ᱩᱱᱟᱹᱜ ᱫᱚ ᱵᱟᱹᱧ ᱧᱮᱞ ᱟᱠᱟᱫᱼᱟ, ᱛᱚᱵᱮ ᱟᱞᱮᱭᱟᱜ ᱵᱟᱲᱜᱮ ᱨᱮᱫᱚ ᱟᱹᱰᱤ ᱡᱟᱹᱥᱛᱤ ᱛᱟᱦᱮᱱᱟ᱾ ᱦᱳᱭ ᱥᱮ ᱢᱟ, ᱡᱚᱛᱚ ᱦᱚᱲ ᱟᱪᱪᱷᱟ ᱪᱟᱠᱷᱟ ᱞᱮᱜᱟᱭ ᱛᱟᱵᱚᱱ ᱯᱮ᱾ ᱟᱨ ᱱᱚᱣᱟ ᱵᱷᱤᱰᱤᱭᱳ ᱨᱮ ᱵᱷᱟᱹᱞᱤ ᱚᱠᱚᱡᱛᱮ ᱥᱟᱵᱥᱠᱨᱟᱭᱤᱵ ᱦᱚᱸ, ᱥᱮᱭᱟᱨ ᱦᱚᱸ, ᱟᱨ ᱱᱚᱣᱟ ᱠᱚᱨᱮᱱᱟᱜ ᱥᱤᱱ ᱠᱚᱦᱚᱸ ᱧᱮᱞ ᱞᱟᱹᱜᱤᱫ ᱡᱚᱛᱚ ᱦᱚᱲ ᱜᱤᱧ ᱱᱮᱣᱛᱟ ᱠᱟᱜ ᱵᱚᱱᱟ᱾ ᱢᱟ ᱥᱟᱱᱟᱢ ᱠᱚᱜᱮ ᱟᱨᱦᱚᱸ ᱡᱚᱦᱟᱨ᱾ ᱦᱳᱭ ᱥᱮ᱾